ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱨᱟᱡᱽᱜᱷᱟᱴ ᱨᱮ ᱥᱟᱱᱛᱟᱲ ᱥᱚᱢᱟᱡᱽ ᱨᱮᱱ ᱜᱚᱱᱚᱴᱷᱚᱱ ᱠᱚᱣᱟᱜ ᱠᱩᱨᱩᱢᱩᱴᱩ ᱛᱮ ᱛᱮᱦᱮᱧ ᱫᱚᱥᱟᱨ ᱫᱩᱯᱲᱩᱵ ᱠᱚ ᱫᱚᱦᱚ ᱞᱮᱫᱟ᱾ ᱱᱚᱣᱟ ᱜᱟᱯᱟᱞᱢᱟᱨᱟᱣ ᱫᱚ ᱛᱟᱦᱮᱸ ᱠᱟᱱᱟ ᱥᱚᱵᱚᱨᱱᱟᱠᱷᱟ ᱜᱷᱟᱴ ᱨᱮ ᱡᱟᱝ ᱵᱟᱦᱟ ᱵᱚᱦᱮᱞ ᱵᱟᱵᱚᱫ ᱛᱮ᱾ ᱛᱮᱦᱮᱧ ᱫᱚ ᱱᱟᱜ ᱚᱱᱠᱟ ᱜᱤᱧ ᱥᱮᱴᱮᱨ ᱟᱠᱟᱱᱟ ᱱᱟᱦᱟᱜ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱟᱨ ᱵᱟᱞᱮᱥᱚᱨ ᱦᱚᱱᱚᱛ ᱛᱟᱞᱟᱢᱟᱞᱟ ᱨᱮ ᱢᱮᱱᱟᱜ ᱟᱵᱚ ᱢᱤᱫ ᱜᱷᱟᱴ ᱱᱟᱦᱟᱜ, ᱨᱟᱡᱽᱜᱷᱟᱴ, ᱡᱟᱝ ᱵᱟᱦᱟ ᱛᱩᱯᱩᱱᱟᱹᱭ ᱜᱷᱟᱴ᱾ ᱱᱚᱣᱟ ᱫᱚ ᱱᱟᱦᱟᱜ ᱥᱚᱵᱚᱨᱱᱮᱠᱷᱟ ᱜᱟᱰᱟ ᱠᱟᱱᱟ ᱱᱟᱦᱟᱜ ᱟᱨ ᱱᱟᱹᱭ ᱠᱟᱱᱟ ᱱᱟᱦᱟᱜ᱾ ᱚᱸᱰᱮᱧ ᱥᱮᱴᱮᱨ ᱟᱠᱟᱱᱟ ᱟᱨ ᱚᱸᱰᱮ ᱛᱮᱦᱮᱧ ᱩᱱᱠᱩ ᱜᱚᱢᱠᱮ ᱠᱚ ᱪᱮᱫ ᱠᱚ ᱨᱚᱯᱚᱲ ᱠᱟᱱᱟ ᱫᱚᱥᱟᱨ ᱫᱩᱯᱲᱩᱵ ᱨᱮ, ᱚᱱᱟ ᱵᱟᱵᱚᱫ ᱛᱮ ᱠᱟᱹᱴᱤᱡ ᱵᱚᱱ ᱟᱸᱡᱚᱢᱟ᱾ ᱱᱚᱰᱮ ᱫᱚ ᱱᱟᱦᱟᱜ ᱟᱭᱢᱟ ᱞᱮᱠᱟᱱ ᱦᱚᱲ ᱥᱮᱴᱮᱨ ᱢᱮᱱᱟᱜ ᱠᱚᱣᱟ ᱱᱟᱦᱟᱜ, ᱡᱷᱚᱛᱚ ᱜᱮ ᱱᱟᱦᱟᱜ ᱢᱟᱹᱡᱷᱤ ᱵᱟᱵᱟ ᱱᱟᱦᱟᱜ ᱠᱚ ᱥᱮᱴᱮᱨ ᱢᱮᱱᱟᱜ ᱠᱚᱣᱟ, ᱮᱴᱟᱜ ᱮᱴᱟᱜ ᱴᱷᱟᱶ ᱨᱮ ᱥᱮᱴᱮᱨ ᱢᱮᱱᱟᱜ ᱠᱚᱣᱟ᱾ ᱚᱱᱟ ᱥᱟᱶᱛᱮ ᱩᱲᱤᱥᱥᱟ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱥᱮᱴᱮᱨ ᱢᱮᱱᱟᱭᱟ᱾ ᱟᱨ ᱚᱱᱟ ᱥᱟᱶᱛᱮ ᱱᱟᱦᱟᱜ ᱟᱹᱫᱤᱵᱟᱹᱥᱤ ᱥᱩᱨᱚᱠᱠᱷᱟ ᱢᱚᱧᱪᱚ ᱵᱚᱥᱛᱟ ᱴᱷᱮᱱ ᱨᱮᱱ ᱜᱚᱢᱠᱮ ᱠᱚ ᱥᱮᱴᱮᱨ ᱢᱮᱱᱟᱜ ᱠᱚᱣᱟ᱾ ᱪᱮᱫ ᱠᱚ ᱨᱚᱯᱚᱲᱮᱱᱟ, ᱪᱮᱫ ᱵᱟᱝᱟ, ᱚᱱᱟ ᱵᱟᱵᱚᱫ ᱛᱮ ᱜᱚᱢᱠᱮ ᱠᱚᱵᱚᱱ ᱠᱩᱞᱤ ᱠᱚᱣᱟ᱾ ᱛᱮᱦᱮᱧ ᱫᱚ ᱦᱩᱭᱩᱜ ᱠᱟᱱ ᱛᱟᱞᱮᱭᱟ, ᱱᱚᱣᱟ ᱫᱚ ᱫᱚᱥᱟᱨ ᱫᱩᱯᱲᱩᱵ ᱠᱟᱱ ᱛᱟᱞᱮᱭᱟ᱾ ᱱᱚᱣᱟ ᱜᱷᱟᱴ ᱨᱮᱱᱟᱜ ᱟᱹᱱᱟᱹᱨᱤ ᱟᱨ ᱪᱮᱫ ᱞᱮᱠᱟ ᱞᱮ ᱛᱩᱯᱩ ᱦᱚᱪᱚᱭᱟᱞᱮ, ᱚᱱᱟ ᱵᱟᱵᱚᱫ ᱛᱮᱜᱮ ᱞᱮ ᱫᱩᱯᱲᱩᱵ ᱞᱮᱱ ᱛᱟᱦᱮᱸᱫ᱾ ᱟᱫᱚ ᱜᱚᱢᱠᱮ, ᱱᱚᱣᱟ ᱵᱟᱵᱚᱫ ᱛᱮ ᱜᱚᱢᱠᱮ ᱪᱮᱫ ᱠᱚ ᱚᱱᱠᱟ ᱮᱴᱠᱮᱴᱚᱬᱮ ᱦᱮᱡ ᱟᱠᱟᱱ ᱛᱟᱯᱮᱭᱟ ᱠᱤ ᱥᱮ ᱵᱟᱝᱟ? ᱵᱟᱝ, ᱮᱴᱠᱮᱴᱚᱬᱮ ᱢᱟ ᱚᱱᱠᱟ ᱢᱟ ᱵᱟᱝ ᱦᱮᱡ ᱟᱠᱟᱱ ᱛᱟᱞᱮᱭᱟ᱾ ᱟᱨ ᱛᱚᱛᱷᱟᱯᱤ ᱫᱩᱯᱲᱩᱵ ᱠᱟᱱᱟ ᱪᱮᱫ ᱞᱮᱠᱟᱛᱮ ᱚᱱᱟ ᱮᱴᱠᱮᱴᱚᱬᱮ ᱵᱟᱝ ᱦᱩᱭᱩᱜᱼᱟ, ᱪᱮᱫ ᱞᱮᱠᱟᱛᱮ ᱥᱩᱠ ᱥᱟᱶᱟᱨ ᱛᱮᱞᱮ ᱛᱩᱯᱩ ᱦᱚᱪᱚᱭᱟ᱾ ᱡᱟᱹᱛᱨᱤ ᱵᱟᱵᱟ ᱠᱚ, ᱢᱟᱱᱮ ᱮᱴᱟᱜ ᱟᱹᱛᱩ ᱠᱷᱚᱱ ᱠᱚ ᱦᱤᱡᱩᱜ ᱠᱟᱱᱟ ᱠᱚ, ᱪᱮᱫ ᱞᱮᱠᱟᱛᱮ ᱱᱟᱯᱟᱭ ᱛᱮᱠᱚ ᱛᱩᱯᱩ ᱠᱟᱛᱮ ᱠᱚ ᱪᱟᱞᱟᱜ ᱟᱠᱚ, ᱚᱱᱮ ᱚᱱᱟ ᱱᱤᱭᱟᱹ ᱠᱟᱛᱮ ᱜᱮ ᱛᱮᱦᱮᱧ ᱫᱚᱞᱮ ᱫᱩᱯᱲᱩᱵ ᱞᱮᱱ ᱛᱟᱦᱮᱸᱫ᱾ ᱜᱚᱢᱠᱮ, ᱚᱠᱟ ᱠᱚᱨᱮᱱ ᱛᱮᱦᱮᱧ ᱫᱚ ᱜᱚᱢᱠᱮ ᱠᱚᱠᱚ ᱥᱮᱴᱮᱨ ᱞᱮᱱᱟ ᱜᱚᱢᱠᱮ? ᱛᱮᱦᱮᱧᱟᱜ ᱫᱩᱯᱲᱩᱵ ᱨᱮᱫᱚ ᱦᱩᱭᱩᱜ ᱠᱟᱱᱟ ᱠᱚ ᱪᱳᱭᱛᱚᱱᱰᱤ ᱨᱤᱱ ᱜᱚᱢᱠᱮ ᱠᱚᱠᱚ ᱥᱮᱴᱮᱨ ᱞᱮᱱᱟ, ᱰᱮᱝᱨᱟᱱᱤᱭᱟᱹ ᱟᱹᱛᱩ ᱨᱤᱱ, ᱛᱟᱨᱟᱫᱤᱜᱷᱤ, ᱢᱚᱝᱜᱚᱞᱯᱩᱨ, ᱵᱷᱟᱞᱤᱭᱟᱯᱟᱫᱟ ᱟᱨ ᱢᱩᱥᱟᱢᱟᱨᱤ, ᱱᱚᱜᱼᱚ ᱱᱚᱝᱠᱟᱱ ᱟᱹᱛᱩ ᱨᱤᱱ ᱜᱚᱢᱠᱮ ᱠᱚᱜᱮ ᱛᱮᱦᱮᱧ ᱠᱚᱫᱚ ᱠᱚ ᱥᱮᱴᱮᱨ ᱞᱮᱱᱟ᱾ ᱱᱚᱰᱮ ᱥᱤᱥᱴᱮᱢᱮᱴᱤᱠ ᱪᱮᱫ ᱜᱚᱢᱠᱮ ᱪᱮᱫ ᱞᱮᱠᱟ ᱯᱮ ᱫᱚᱦᱚ ᱟᱠᱟᱫ ᱯᱮ? ᱥᱤᱥᱴᱮᱢᱮᱴᱤᱠᱟᱞ ᱫᱚ ᱦᱩᱭᱩᱜ ᱠᱟᱱᱟ, ᱮᱴᱟᱜ ᱜᱷᱟᱴ ᱠᱚᱨᱮ ᱟᱵᱚ ᱡᱮᱢᱚᱱ ᱵᱷᱚᱥᱨᱟ ᱜᱷᱟᱴ ᱛᱟᱦᱮᱸᱭᱮᱱᱟ, ᱛᱟᱯᱚᱨᱮ ᱱᱟᱣᱟ ᱨᱟᱝᱜᱟ ᱫᱟᱲᱟᱝ ᱛᱟᱦᱮᱸᱭᱮᱱᱟ, ᱛᱟᱯᱚᱨᱮ ᱥᱳᱱᱟᱢᱚᱦᱤᱱ ᱛᱟᱦᱮᱸᱭᱮᱱᱟ, ᱚᱱᱟ ᱜᱷᱟᱴ ᱠᱚᱨᱮᱱᱟᱜ ᱚᱠᱟ ᱞᱮᱠᱟ ᱪᱮᱫ ᱞᱮᱠᱟ ᱟᱹᱱᱟᱹᱨᱤ ᱠᱚ ᱫᱚᱦᱚ ᱟᱠᱟᱫᱼᱟ, ᱚᱱᱟ ᱟᱹᱱᱟᱹᱨᱤ ᱚᱱᱩᱥᱟᱨᱮ ᱱᱚᱰᱮ ᱦᱚᱸ ᱪᱟᱹᱞᱩᱜᱼᱟ᱾ ᱟᱹᱞᱤᱧ ᱫᱚ ᱛᱮᱦᱮᱧ ᱱᱚᱣᱟ ᱫᱩᱯᱲᱩᱵ ᱨᱮ ᱧᱩᱛᱩᱢ ᱠᱚ ᱧᱩᱢ ᱦᱟᱞᱟᱝ ᱟᱠᱟᱫ ᱞᱤᱧᱟ ᱡᱚᱜᱚ ᱯᱟᱨᱜᱟᱱᱟ ᱢᱮᱱᱛᱮ᱾ ᱟᱫᱚ ᱜᱚᱢᱠᱮ, ᱱᱚᱰᱮ ᱟᱹᱱᱟᱹᱨᱤ ᱜᱚᱢᱠᱮ ᱪᱮᱫ ᱢᱮᱱᱟᱜᱼᱟ ᱜᱚᱢᱠᱮ ᱱᱚᱰᱮ? ᱟᱞᱮ ᱟᱹᱱᱟᱹᱨᱤ ᱫᱚ ᱛᱮᱦᱮᱧᱟᱜ ᱫᱩᱯᱲᱩᱵ ᱨᱮ ᱱᱚᱣᱟ ᱟᱹᱫᱤᱵᱟᱹᱥᱤ ᱠᱷᱮᱨᱣᱟᱲ ᱦᱚᱯᱚᱱ ᱡᱟᱝ ᱵᱟᱦᱟ ᱵᱚᱦᱮᱞ ᱵᱟᱵᱚᱫ ᱛᱮ ᱪᱮᱫ ᱞᱮᱠᱟᱨᱮ ᱱᱩᱠᱩ ᱡᱟᱛᱨᱤ ᱠᱚᱠᱚ ᱦᱤᱡᱩᱜᱼᱟ, ᱪᱮᱫ ᱞᱮᱠᱟᱨᱮ ᱥᱩᱠ ᱥᱟᱶᱟᱨ ᱨᱮᱵᱚᱱ ᱪᱤᱠᱟᱹ ᱛᱮᱵᱚᱱ ᱫᱟᱨᱟᱢ ᱠᱚᱣᱟ ᱟᱨ ᱵᱚᱱ ᱡᱟᱝ ᱵᱟᱦᱟ ᱵᱚᱱ ᱵᱚᱦᱮᱞ ᱦᱚᱪᱚ ᱠᱚᱣᱟ᱾ ᱟᱫᱚ ᱜᱚᱢᱠᱮ, ᱱᱚᱰᱮ ᱧᱮᱞᱚᱜ ᱠᱟᱱᱟ, ᱱᱚᱰᱮ ᱢᱟ ᱱᱟᱦᱟᱜ ᱜᱚᱢᱠᱮ ᱜᱷᱟᱴ ᱨᱮᱱᱟᱜ ᱥᱩᱵᱤᱫᱷᱟ ᱵᱟᱹᱪᱩᱜ ᱟᱹᱱᱤᱡ, ᱪᱮᱫ ᱚᱱᱠᱟ ᱯᱮ ᱥᱩᱵᱤᱫᱷᱟ ᱟᱠᱟᱫᱟ? ᱟᱫᱚ ᱚᱱᱟ ᱫᱚ ᱦᱟᱸᱜ ᱰᱷᱚᱸᱜᱟ ᱵᱮᱵᱚᱥᱛᱷᱟ ᱦᱩᱭ ᱟᱠᱟᱱᱟ᱾ ᱰᱷᱚᱸᱜᱟ ᱛᱮ ᱯᱟᱨᱚᱢ ᱠᱟᱛᱮ ᱦᱟᱱᱟ ᱵᱟᱹᱞᱤ ᱯᱟᱦᱴᱟ ᱨᱮ ᱦᱟᱸᱜ ᱠᱚ ᱵᱚᱦᱮᱞᱟ᱾ ᱟᱨ ᱢᱤᱫᱴᱟᱝ ᱜᱷᱟᱴ ᱦᱩᱭᱩᱜ ᱠᱟᱱ ᱛᱟᱦᱮᱱᱟ ᱵᱟᱹᱨᱱᱤᱯᱚᱫᱟ, ᱚᱸᱰᱮ 36 ᱠᱚᱠᱚ ᱡᱷᱚᱛᱚ ᱥᱟᱢᱤᱞ ᱠᱚᱛᱮ ᱠᱚ ᱠᱟᱹᱢᱤᱭᱮᱫ ᱛᱟᱦᱮᱱᱟ, ᱛᱚ ᱚᱱᱟ ᱠᱚ ᱵᱟᱞᱮ ᱠᱩᱥᱤᱭᱟᱜ ᱱᱟ᱾ ᱚᱱᱟᱛᱮ ᱞᱟᱹᱭᱟ ᱵᱟᱝᱟ, ᱟᱵᱚ ᱵᱚᱱ ᱫᱩᱲᱩᱵ ᱟᱛᱮᱫ ᱟᱵᱚᱨᱮᱱ ᱵᱚᱭᱦᱟ ᱠᱚ ᱵᱚᱱ ᱡᱩᱢᱤᱫ ᱟᱛᱮᱫ ᱪᱮᱫ ᱞᱮᱠᱟᱨᱮ ᱟᱵᱚ ᱢᱟᱨᱮ ᱡᱟᱛᱨᱤ ᱜᱷᱟᱴ ᱵᱚᱱ ᱪᱤᱱᱦᱟᱹ ᱨᱩᱣᱟᱹᱲ ᱛᱟᱵᱚᱱᱟ, ᱚᱱᱟ ᱞᱟᱹᱜᱤᱫ ᱥᱟᱡᱽ ᱥᱟᱯᱲᱟᱣ ᱟᱹᱰᱤ ᱡᱳᱨᱥᱳᱨ ᱨᱮ ᱦᱩᱭ ᱠᱟᱱᱟ᱾ ᱟᱹᱵᱤᱱᱟᱜ ᱜᱚᱲᱚ ᱪᱮᱫ ᱢᱮᱱᱟᱜᱼᱟ? ᱦᱚᱸ ᱥᱟᱡᱽ ᱥᱟᱯᱲᱟᱣ ᱢᱟᱱᱮ ᱟᱠᱚ ᱜᱚᱢᱠᱮ, ᱥᱟᱞᱟᱜ ᱟᱹᱵᱤᱱᱟᱜ ᱜᱚᱲᱚ ᱚᱱᱠᱟ ᱪᱮᱫ ᱢᱮᱱᱟᱜᱼᱟ ᱱᱚᱰᱮ ᱥᱚᱨᱯᱚᱧᱪ ᱦᱤᱥᱟᱹᱵ ᱛᱮ? ᱜᱚᱲᱚ ᱫᱚ ᱯᱷᱩᱞ ᱢᱟᱛᱨᱟ ᱨᱮ ᱡᱮᱛᱠᱚ ᱞᱤᱧ ᱫᱟᱲᱮᱭᱟᱜ ᱠᱟᱱᱟ ᱜᱚᱲᱚ, ᱡᱮ ᱱᱚᱰᱮ ᱢᱤᱫᱴᱮᱱ ᱜᱷᱟᱴ ᱵᱟᱝ ᱛᱟᱦᱮᱸ ᱞᱮᱱᱟ, ᱜᱷᱟᱴ ᱞᱤᱧ ᱠᱚᱨᱟᱣ ᱠᱟᱜᱼᱟ, ᱡᱮᱦᱮᱛᱩ ᱱᱚᱣᱟ ᱢᱤᱫᱴᱮᱱ ᱚᱱᱩᱥᱴᱷᱟᱱ ᱢᱤᱫᱴᱮᱱ ᱡᱮᱛᱮ ᱞᱮ ᱟᱜᱟᱣ ᱠᱟᱜᱼᱟ, ᱱᱚᱰᱮ ᱢᱤᱫᱴᱮᱱ ᱟᱵᱚ ᱡᱟᱛᱨᱤ ᱵᱟᱵᱟ ᱠᱚᱠᱚ ᱦᱤᱡᱩᱜᱼᱟ ᱛᱩᱯᱩᱱ ᱜᱷᱟᱴᱟ ᱠᱚ, ᱚᱸᱰᱮ ᱢᱤᱫᱴᱮᱱ ᱡᱟᱭᱜᱟ ᱵᱟᱝ ᱛᱟᱦᱮᱸ ᱞᱮᱱᱟ, ᱜᱷᱟᱴ ᱢᱤᱫᱴᱮᱱ ᱵᱟᱝ ᱛᱟᱦᱮᱸ ᱞᱮᱱᱟ, ᱜᱷᱟᱴ ᱞᱤᱧ ᱛᱮᱭᱟᱨ ᱠᱟᱜᱼᱟ᱾ ᱟᱹᱞᱤᱧᱟᱜ ᱯᱷᱩᱞ, ᱢᱟᱱᱮ ᱯᱩᱨᱱᱚ ᱢᱟᱛᱨᱟ ᱨᱮ ᱥᱚᱦᱚᱡᱳᱜᱽ ᱦᱮᱱᱟᱜᱼᱟ ᱱᱚᱰᱮ ᱱᱚᱣᱟ ᱜᱷᱟᱴ ᱞᱟᱹᱜᱤᱫ᱾ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ ᱜᱮ᱾ ᱱᱚᱣᱟ ᱵᱟᱞᱮᱥᱚᱨ, ᱢᱚᱭᱩᱨᱵᱷᱚᱸᱡᱽ ᱟᱨ ᱵᱮᱝᱜᱚᱞ ᱡᱷᱚᱛᱚ ᱠᱚᱴᱷᱮᱱᱤᱧ ᱱᱮᱦᱚᱨᱚᱜ ᱠᱟᱱᱟ, ᱟᱯᱮ ᱡᱟᱝ ᱵᱟᱦᱟ ᱟᱹᱜᱩ ᱠᱟᱛᱮ ᱱᱚᱣᱟ ᱨᱟᱡᱽᱜᱷᱟᱴ, ᱢᱟᱨᱮ ᱨᱟᱡᱽᱜᱷᱟᱴ, ᱛᱩᱯᱩᱱ ᱱᱟᱹᱭ ᱜᱷᱟᱴ ᱨᱮ ᱥᱮᱴᱮᱨ ᱠᱟᱛᱮ ᱡᱟᱝ ᱵᱟᱦᱟ ᱯᱮ ᱵᱚᱦᱮᱞᱟ, ᱚᱱᱟᱜᱮ ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱫᱚᱦᱚᱭᱟ ᱟᱨ ᱱᱮᱦᱚᱨ ᱞᱮ ᱫᱚᱦᱚᱭᱮᱫᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱡᱟᱦᱳ, ᱱᱩᱠᱩ ᱜᱚᱢᱠᱮ ᱛᱟᱠᱚᱣᱟᱜ ᱠᱟᱛᱷᱟ ᱠᱷᱚᱱᱟᱜ ᱡᱟᱦᱟᱱᱟᱜ ᱵᱟᱲᱟᱭᱮᱱᱟ ᱱᱟᱦᱟᱜ, ᱟᱹᱱᱟᱹᱨᱤ ᱫᱚ ᱟᱹᱰᱤ ᱱᱟᱯᱟᱭ ᱠᱚ ᱫᱚᱦᱚ ᱟᱠᱟᱫᱼᱟ ᱱᱟᱦᱟᱜ᱾ ᱡᱟᱦᱟᱱᱟᱜ ᱮᱴᱟᱜ ᱮᱴᱟᱜ ᱜᱷᱟᱴ ᱠᱚᱨᱮ, ᱢᱟᱱᱮ ᱮᱴᱟᱜ ᱮᱴᱟᱜ ᱫᱤᱥᱚᱢ ᱨᱮ ᱪᱮᱫ ᱞᱮᱠᱟ ᱜᱮ ᱟᱹᱱᱟᱹᱨᱤ ᱢᱮᱱᱟᱜᱼᱟ ᱱᱟᱦᱟᱜ, ᱱᱚᱣᱟ ᱜᱷᱟᱴ ᱨᱮᱦᱚᱸ ᱚᱱᱟ ᱟᱹᱱᱟᱹᱨᱤ ᱛᱮᱜᱮ ᱪᱟᱞᱟᱜᱼᱟ ᱱᱟᱦᱟᱜ᱾ ᱟᱨ ᱚᱱᱠᱟ ᱮᱴᱟᱜ ᱟᱹᱱᱟᱹᱨᱤ ᱫᱚ ᱱᱟᱦᱟᱜ ᱵᱟᱹᱪᱩᱜ ᱟᱹᱱᱤᱡ ᱱᱟᱦᱟᱜ᱾ ᱟᱨ ᱱᱚᱰᱮ ᱫᱚ ᱱᱟᱦᱟᱜ 11 ᱴᱷᱟᱶ ᱨᱮᱱ ᱢᱟᱹᱡᱷᱤ ᱵᱟᱵᱟ ᱠᱚ ᱱᱚᱣᱟ ᱫᱩᱯᱲᱩᱵ ᱨᱮᱠᱚ ᱥᱮᱴᱮᱨ ᱠᱚ ᱛᱟᱦᱮᱸ ᱞᱮᱱᱟ ᱱᱟᱦᱟᱜ᱾ ᱟᱨ ᱞᱟᱹᱭ ᱠᱟᱱᱟ ᱟᱵᱚ ᱪᱳᱭᱛᱚᱱᱰᱤᱦ ᱠᱚᱨᱮ ᱠᱚ ᱥᱮᱴᱮᱨ ᱠᱚ ᱛᱟᱦᱮᱸ ᱞᱮᱱᱟ, ᱨᱟᱥ ᱜᱳᱵᱤᱱᱫᱚᱯᱩᱨ ᱠᱚᱨᱮ ᱥᱮᱴᱮᱨ ᱠᱚ ᱛᱟᱦᱮᱸ ᱞᱮᱱᱟ, ᱟᱨ ᱫᱮᱣᱥᱳᱲ ᱠᱚᱨᱮ ᱥᱮᱴᱮᱨ ᱠᱚ ᱛᱟᱦᱮᱸ ᱞᱮᱱᱟ᱾ ᱚᱱᱠᱟᱜᱮ ᱟᱭᱢᱟ ᱴᱷᱟᱶ ᱨᱮᱱ ᱜᱚᱢᱠᱮ ᱱᱚᱰᱮ ᱥᱮᱴᱮᱨ ᱠᱚ ᱛᱟᱦᱮᱸ ᱞᱮᱱᱟ ᱱᱟᱦᱟᱜ᱾ ᱟᱨ ᱱᱩᱠᱩᱣᱟᱜ ᱢᱮᱱ ᱫᱚ ᱱᱟᱦᱟᱜ ᱦᱤᱡᱩᱜ ᱠᱟᱱ 16, 17, 18 ᱱᱟᱦᱟᱜ ᱥᱟᱠᱨᱟᱛ ᱵᱟᱥᱠᱮ ᱱᱟᱦᱟᱜ ᱱᱚᱰᱮ ᱡᱟᱝ ᱵᱟᱦᱟ ᱠᱚ ᱛᱩᱯᱩᱭᱟ᱾ ᱟᱨ ᱡᱮᱢᱚᱱ ᱱᱩᱠᱩᱣᱟᱜ ᱱᱮᱦᱚᱨ ᱢᱤᱫᱴᱤᱡ ᱛᱟᱦᱮᱱ ᱠᱟᱱᱟ ᱱᱟᱦᱟᱜ, ᱡᱟᱦᱟᱸ ᱛᱤᱱᱟᱹᱜ ᱟᱵᱚ ᱩᱲᱤᱥᱥᱟ ᱦᱩᱭᱮᱱ ᱥᱮ ᱵᱮᱝᱜᱚᱞ ᱦᱩᱭᱮᱱ, ᱟᱵᱚ ᱥᱟᱱᱟᱢ ᱠᱚᱜᱮ ᱱᱚᱣᱟ ᱢᱟᱨᱮ ᱨᱟᱡᱽ ᱟᱢᱚᱞ ᱨᱮᱱᱟᱜ ᱜᱷᱟᱴ ᱨᱮ ᱟᱵᱚ ᱡᱟᱝ ᱵᱟᱦᱟ ᱵᱚᱱ ᱛᱩᱯᱩ ᱞᱮᱠᱷᱟᱱ ᱟᱹᱰᱤ ᱱᱟᱯᱟᱭᱚᱜᱼᱟ ᱢᱮᱱᱛᱮ ᱱᱚᱰᱮ ᱠᱚ ᱜᱚᱢᱠᱮ ᱦᱚᱸᱠᱚ ᱞᱟᱹᱭᱮᱜᱼᱟ᱾ ᱢᱟ ᱛᱚᱵᱮ ᱥᱟᱱᱟᱢ ᱠᱚᱜᱮ ᱤᱧ ᱯᱟᱦᱴᱟ ᱠᱷᱚᱱᱟᱜ ᱡᱚᱦᱟᱨ᱾